ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱛᱚ ᱛᱮᱦᱮᱧᱟᱜ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ, ᱦᱚᱞᱟᱱᱚᱜ ᱧᱤᱫᱟᱹ ᱵᱮᱲᱟ ᱟᱹᱫᱤᱢ ᱡᱩᱢᱤᱫ ᱠᱚᱭᱮᱠ ᱜᱩᱞᱟᱹ ᱤᱢᱯᱚᱨᱴᱮᱱᱴ ᱠᱟᱛᱷᱟᱭ ᱢᱮᱱ ᱦᱚᱪᱚ ᱠᱮᱫᱟ ᱥᱴᱨᱤᱢ ᱫᱟᱨᱟᱭ ᱛᱮ᱾ ᱟᱵᱚᱨᱮᱱ ᱟᱹᱫᱤᱵᱟᱹᱥᱤ ᱩᱱ ᱫᱟᱨᱟ ᱞᱮᱠᱟ ᱱᱤᱛ ᱦᱚᱸᱠᱚ ᱫᱟᱞᱪᱚᱜ ᱠᱟᱱ ᱜᱮᱭᱟ ᱠᱚ, ᱨᱚᱰᱚᱡ ᱠᱚᱪᱞᱚᱱᱪᱚᱜ ᱠᱟᱱ ᱜᱮᱭᱟ ᱠᱚ, ᱦᱟᱥᱟ ᱡᱟᱭᱜᱟ ᱠᱚ ᱨᱮᱡᱮᱫ ᱠᱚ ᱛᱟᱵᱚᱱᱟ᱾ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱴᱷᱮᱱᱮ ᱱᱮᱦᱚᱨᱮ ᱫᱚᱦᱚ ᱠᱮᱫᱟ ᱡᱮ ᱩᱱᱠᱩ ᱱᱤᱛᱚᱜ ᱜᱚᱲᱚ ᱥᱚᱯᱚᱦᱚᱫ ᱞᱟᱹᱠᱛᱤ ᱠᱟᱱᱟ, ᱪᱮᱫᱟᱜ ᱥᱮ ᱱᱤᱛᱚᱜ ᱚᱱᱛᱮ ᱩᱱᱠᱩ ᱥᱮᱫ ᱦᱩᱭᱩᱜ ᱠᱟᱱᱟ, ᱩᱱᱠᱩ ᱠᱚ ᱨᱮᱡ ᱦᱚᱪᱚᱜ ᱠᱟᱱᱟ᱾ ᱦᱤᱡᱩᱜ ᱠᱟᱱ ᱫᱤᱱ ᱨᱮ ᱟᱵᱚ ᱠᱚ ᱨᱮᱡ ᱫᱟᱲᱮᱭᱟᱵᱚᱱᱟ, ᱛᱚᱠᱷᱚᱱ ᱚᱠᱚᱭ ᱜᱚᱲᱚ ᱟᱵᱚᱱᱟᱭ? ᱛᱟᱭᱱᱚᱢ ᱛᱮ ᱟᱵᱚ ᱠᱚ ᱨᱮᱡ ᱵᱚᱱᱟ ᱥᱮ ᱵᱟᱝ, ᱛᱟᱭᱱᱚᱢ ᱛᱮ ᱟᱵᱚ ᱴᱷᱮᱱ ᱵᱟᱹᱲᱤᱡ ᱠᱚ ᱱᱟᱦᱟᱪᱟᱨᱟ ᱥᱮ ᱵᱟᱝ, ᱚᱱᱟ ᱫᱚ ᱛᱟᱭᱱᱚᱢ ᱛᱮᱱᱟᱜ ᱠᱩᱠᱞᱤ, ᱛᱟᱭᱱᱚᱢ ᱛᱮᱱᱟᱜ ᱛᱮᱞᱟ᱾ ᱢᱮᱱᱠᱷᱟᱱ ᱱᱤᱛᱚᱜ ᱡᱮ ᱩᱱᱠᱩ ᱠᱚ ᱨᱚᱰᱚᱡ ᱠᱚᱪᱞᱚᱱ ᱦᱚᱪᱚᱜ ᱠᱟᱱ, ᱩᱱᱠᱩ ᱟᱵᱚ ᱜᱚᱲᱚ ᱞᱟᱹᱠᱛᱤ ᱠᱟᱱ ᱜᱮᱭᱟ᱾ ᱛᱟᱦᱚᱞᱮ ᱠᱷᱟᱱ ᱫᱚ ᱪᱮᱫ ᱟᱵᱚ ᱠᱤ NRC ᱦᱚᱲ ᱵᱟᱝ ᱠᱟᱱᱟ ᱵᱚᱱ? ᱟᱵᱚ ᱠᱤ ᱱᱮᱥᱱᱮᱞ ᱨᱮᱡᱤᱥᱴᱟᱨ ᱚᱯᱷ ᱥᱤᱴᱤᱡᱮᱱᱥᱤᱯ ᱵᱟᱝ ᱠᱟᱱᱟ ᱵᱚᱱ? ᱪᱮᱫᱟᱜ ᱵᱟᱝ ᱠᱟᱱᱟ ᱵᱚᱱ? ᱟᱵᱚ ᱡᱟᱦᱟᱸᱭ ᱜᱮ ᱡᱩᱫᱤ ᱡᱟᱦᱟᱸᱭ ᱠᱚ ᱢᱮᱛᱟ ᱵᱚᱱᱟ ᱡᱮ ᱟᱯᱮ ᱥᱟᱶᱛᱟᱞ ᱵᱤᱫᱽᱨᱳᱦᱚ ᱯᱮ ᱟᱸᱡᱚᱢ ᱟᱠᱟᱫ ᱜᱮᱭᱟ, ᱡᱟᱦᱟᱸ ᱫᱚ ᱛᱤᱞᱠᱟᱹ ᱢᱟᱹᱡᱷᱤ ᱛᱤᱱᱟᱹᱜ ᱥᱟᱞ ᱨᱮ ᱩᱱᱤ ᱟᱨᱟᱢᱵᱚ ᱞᱮᱫᱟᱭ ᱥᱟᱶᱛᱟᱞ ᱵᱤᱫᱽᱨᱳᱦᱚ? ᱟᱞᱮ ᱵᱟᱝ ᱠᱟᱱᱟᱞᱮ NRC, ᱟᱯᱮ ᱵᱟᱝ ᱠᱟᱱᱟ ᱯᱮ᱾ ᱢᱮᱱᱠᱷᱟᱱ ᱟᱢᱟᱜ ᱡᱩᱫᱤ ᱛᱚ ᱰᱚᱠᱩᱢᱮᱱᱴᱥ ᱵᱟᱝ ᱴᱷᱤᱠᱟ, ᱚᱱᱟ ᱫᱚ ᱟᱢᱟᱜ ᱜᱮ ᱜᱟᱹᱞᱛᱤ, ᱟᱢᱟᱜ ᱜᱮ ᱵᱷᱩᱞ ᱠᱟᱱᱟ᱾ ᱪᱮᱫᱟᱜ ᱥᱮ ᱟᱢᱟᱜ ᱥᱚᱨᱠᱟᱨ ᱡᱚᱠᱷᱚᱱ ᱠᱷᱟᱱ ᱜᱮ ᱱᱤᱭᱩ ᱡᱟᱦᱟᱱᱟᱜ ᱜᱮ ᱚᱱᱠᱟᱱ ᱰᱚᱠᱩᱢᱮᱱᱴᱥ ᱛᱩᱫᱩᱜᱼᱟ, ᱵᱷᱳᱴᱟᱨ ᱠᱟᱨᱰ ᱛᱩᱫᱩᱜᱼᱟ, ᱥᱚᱨᱠᱟᱨᱮ ᱮᱱᱟᱣᱩᱱᱥ ᱟᱭ ᱡᱮ ᱵᱷᱳᱴᱟᱨ ᱠᱟᱨᱰ ᱦᱩᱭᱩᱜ ᱠᱟᱱᱟ, ᱠᱚᱨᱟᱣ ᱡᱚᱝ ᱯᱮ᱾ ᱟᱫᱷᱟᱨ ᱠᱟᱨᱰ ᱦᱤᱡᱩᱜᱼᱟ, ᱟᱫᱷᱟᱨ ᱠᱟᱨᱰ ᱥᱚᱢᱚᱭ ᱮᱱᱟᱣᱩᱱᱥ ᱠᱮᱫᱟᱭ ᱡᱮ ᱟᱫᱷᱟᱨ ᱠᱟᱨᱰ ᱦᱩᱭᱩᱜ ᱠᱟᱱᱟ, ᱠᱚᱨᱟᱣ ᱡᱚᱝ ᱯᱮ᱾ ᱮᱱᱠᱷᱟᱱ ᱟᱢ ᱡᱩᱫᱤ ᱵᱟᱢ ᱠᱚᱨᱟᱣᱟ, ᱚᱱᱟ ᱫᱚ ᱟᱢᱟᱜ ᱜᱮ ᱵᱷᱩᱞ, ᱟᱢᱟᱜ ᱜᱮ ᱜᱟᱹᱞᱛᱤ᱾ ᱚᱱᱟ ᱨᱤᱱᱤᱡ ᱫᱟᱭᱤ ᱫᱚ ᱥᱮᱨᱯ ᱮᱱᱰ ᱥᱮᱨᱯ ᱟᱢ ᱜᱮ ᱠᱟᱱᱟᱢ, ᱚᱠᱚᱭ ᱦᱚᱸ ᱵᱟᱝ᱾ ᱯᱟᱹᱦᱤᱞ ᱵᱟᱵᱟ ᱛᱤᱞᱠᱟᱹ ᱥᱮ ᱵᱤᱨ ᱥᱤᱫᱩ ᱠᱟᱹᱱᱩ, ᱯᱟᱹᱦᱤᱞ ᱠᱚᱭᱮᱠ ᱡᱚᱱ ᱦᱚᱲ ᱛᱮᱜᱮ, ᱠᱚᱭᱮᱠ ᱡᱚᱱ ᱥᱟᱶᱛᱟᱞ ᱛᱮᱜᱮ ᱤᱝᱨᱮᱡᱽ ᱞᱮᱠᱟᱱ ᱦᱚᱲ ᱠᱚ ᱛᱷᱟᱨ ᱛᱷᱟᱨᱟᱣ ᱫᱩᱞ ᱫᱩᱞᱟᱹᱣ ᱦᱚᱪᱚ ᱞᱮᱫ ᱠᱚᱣᱟ ᱠᱚ᱾ ᱟᱨ ᱱᱤᱛᱚᱜ ᱩᱱᱟᱹᱜ ᱜᱟᱱ ᱦᱚᱲ ᱢᱮᱱᱟᱜ ᱵᱚᱱ ᱨᱮᱦᱚᱸ, ᱪᱷᱟᱹᱛᱤᱠ ᱠᱚ ᱟᱵᱚᱱᱟᱜ ᱵᱚᱦᱚᱜ ᱪᱮᱛᱟᱱ ᱨᱮᱠᱚ ᱫᱚᱱ ᱫᱮᱡᱚᱜ ᱠᱟᱱ ᱨᱮᱦᱚᱸ, ᱟᱵᱚ ᱩᱱᱠᱩ ᱪᱮᱫᱟᱜ ᱪᱮᱫ ᱦᱚᱸ ᱵᱟᱵᱚᱱ ᱡᱟᱦᱟᱸ ᱪᱤᱠᱟᱹ ᱫᱟᱲᱮᱭᱟᱠᱚ ᱠᱟᱱᱟ, ᱥᱮ ᱪᱮᱫᱟᱜ ᱪᱮᱫ ᱦᱚᱸ ᱵᱟᱵᱚᱱ ᱢᱮᱛᱟᱣ ᱠᱟᱱᱟ? ᱪᱮᱫᱟᱜ ᱟᱵᱚ ᱠᱤ ᱵᱤᱨ ᱥᱤᱫᱩ ᱠᱟᱹᱱᱩ ᱨᱮᱱ ᱦᱚᱯᱚᱱ ᱵᱟᱝ ᱠᱟᱱᱟ ᱵᱚᱱ? ᱟᱵᱚᱱᱟᱜ ᱢᱟᱭᱟᱝ ᱨᱮ ᱠᱤ, ᱟᱵᱚᱱᱟᱜ ᱦᱚᱲᱢᱚ ᱨᱮ ᱠᱤ ᱵᱤᱨ ᱥᱤᱫᱩ ᱠᱟᱹᱱᱩ ᱥᱮ ᱵᱟᱵᱟ ᱛᱤᱞᱠᱟᱹᱣᱟᱜ ᱢᱟᱭᱟᱝ ᱵᱟᱝ ᱞᱤᱸᱡᱤᱜ ᱠᱟᱱᱟ ᱠᱤ? ᱟᱵᱚ ᱱᱤᱛᱚᱜ ᱢᱤᱫ ᱡᱳᱴ ᱥᱮ ᱢᱤᱫ ᱡᱩᱢᱤᱫ ᱠᱟᱛᱮ ᱯᱟᱹᱦᱤᱞ ᱦᱟᱯᱲᱟᱢ ᱠᱚ ᱞᱮᱠᱟ ᱱᱤᱛᱚᱜ ᱟᱨ ᱢᱤᱫ ᱫᱷᱟᱣ ᱫᱷᱟᱢᱟᱠᱟ ᱞᱟᱹᱠᱛᱤ ᱠᱟᱱᱟ᱾ ᱪᱮᱫᱟᱜ ᱥᱮ ᱦᱤᱡᱩᱜ ᱠᱟᱱ ᱫᱤᱱ ᱨᱮ ᱡᱟᱦᱟᱸ ᱛᱤᱥ ᱪᱷᱟᱹᱛᱤᱠ ᱠᱚ ᱟᱵᱚ ᱵᱟᱹᱲᱤᱡ ᱱᱟᱦᱟᱪᱟᱨ ᱢᱟᱲᱟᱝ ᱨᱮ ᱩᱱᱠᱩ ᱥᱚᱵᱟᱨ ᱠᱚ ᱩᱭᱦᱟᱹᱨ ᱪᱤᱱᱛᱟᱹ ᱵᱷᱟᱵᱽᱱᱟᱭ ᱢᱟ᱾ ᱨᱚᱰᱚᱡ ᱠᱚᱪᱞᱚᱱ ᱦᱩᱭᱩᱜ ᱠᱟᱱᱟ, ᱟᱵᱚᱨᱤᱡ ᱦᱚᱲ ᱠᱚ ᱪᱮᱛᱟᱱ ᱨᱮ ᱪᱮᱫ ᱞᱮᱠᱟ ᱵᱮᱵᱟᱹᱲᱤᱡ ᱦᱩᱭᱩᱜ ᱠᱟᱱᱟ, ᱟᱵᱚ ᱫᱚ ᱥᱤᱨᱯ ᱵᱤᱨᱳᱫᱷ ᱜᱮᱵᱚᱱ ᱜᱟᱱᱚᱜ ᱠᱟᱱᱟ, ᱟᱵᱚᱣᱟᱜ ᱦᱟᱥᱟ ᱡᱟᱭᱜᱟ ᱪᱟᱵᱟᱜ ᱠᱟᱱᱟ᱾ ᱟᱵᱚᱣᱟᱜ ᱧᱮᱞ ᱢᱟᱵᱚᱱ CNT ᱢᱮᱱᱟᱜᱼᱟ, SPT act ᱢᱮᱱᱟᱜᱼᱟ, ᱥᱟᱢᱛᱟ ᱡᱟᱡᱽᱢᱮᱱᱴ ᱢᱮᱱᱟᱜᱼᱟ, ᱮᱢᱟᱱ ᱛᱮᱢᱟᱱ ᱟᱭᱢᱟ ᱜᱟᱱ ᱠᱟᱹᱱᱩᱱ ᱠᱚ ᱢᱮᱱᱟᱜᱼᱟ᱾ ᱮᱱᱛᱮ ᱨᱮᱦᱚᱸ ᱟᱵᱚᱣᱟᱜ ᱦᱟᱥᱟ ᱡᱟᱭᱜᱟ ᱨᱮᱡᱚᱜ ᱠᱟᱱᱟ ᱟᱨ ᱟᱵᱚᱣᱟᱜ ᱦᱟᱥᱟ ᱡᱟᱭᱜᱟ ᱨᱮ ᱪᱷᱟᱹᱛᱤᱠ ᱠᱚ ᱵᱟᱥᱟᱜ ᱠᱟᱱᱟ, ᱚᱛᱤᱠᱨᱚᱢᱚᱱᱮᱫᱼᱟ ᱠᱚ᱾ ᱛᱚ ᱱᱚᱣᱟ ᱵᱷᱤᱰᱤᱭᱳ ᱨᱮᱱᱟᱜ ᱯᱷᱩᱞ ᱵᱷᱤᱰᱤᱭᱳ ᱡᱩᱫᱤ ᱧᱮᱞ ᱥᱟᱱᱟᱭᱮᱫ ᱯᱮᱭᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱱᱮᱠᱥᱴ ᱟᱯᱰᱮᱴ ᱞᱮᱠᱟᱛᱮ ᱛᱟᱦᱮᱱ ᱠᱟᱱᱟ, ᱞᱩᱨᱩ ᱜᱟᱹᱭ ᱟᱨ ᱢᱤᱫ ᱫᱷᱟᱣ ᱵᱮᱝᱜᱚᱞᱤ ᱢᱤᱫ ᱤᱭᱩᱴᱩᱵᱟᱨ ᱮ ᱨᱳᱥᱴᱤᱝ ᱠᱮᱫᱮᱭᱟᱭ, ᱡᱟᱦᱟᱸᱭ ᱫᱚ ᱜᱳᱨᱚᱵ ᱢᱳᱴᱤᱵᱷᱮᱥᱚᱱᱟᱞ ᱥᱯᱤᱠᱟᱨ᱾ ᱱᱚᱣᱟ ᱞᱟᱦᱟ ᱡᱟᱦᱟᱸ ᱨᱚᱢᱮᱥ ᱢᱩᱨᱢᱩ ᱤᱫᱤ ᱠᱟᱛᱮ ᱨᱳᱥᱴᱤᱝ ᱵᱷᱤᱰᱤᱭᱳ ᱵᱮᱱᱟᱣ ᱞᱮᱫᱟᱭ, ᱚᱱᱟᱨᱮ ᱞᱟᱭᱤᱠ ᱥᱟᱶ ᱥᱟᱶᱛᱮ ᱟᱹᱰᱤᱜᱟᱱ ᱰᱤᱥᱞᱟᱭᱤᱠ ᱦᱚᱸ ᱧᱮᱞ ᱞᱮᱱᱟ, ᱥᱟᱶᱛᱮ ᱟᱹᱰᱤᱜᱟᱱ ᱱᱮᱜᱮᱴᱤᱵᱷ ᱠᱚᱢᱮᱱᱴ ᱦᱚᱸ ᱧᱮᱞ ᱞᱮᱱᱟ᱾ ᱟᱨ ᱥᱟᱶᱛᱮ ᱱᱚᱣᱟ ᱡᱟᱦᱟᱸ ᱱᱤᱛᱚᱜ ᱨᱳᱥᱴᱤᱝ ᱵᱷᱤᱰᱤᱭᱳ ᱵᱮᱱᱟᱣ ᱠᱟᱫᱟᱭ, ᱟᱹᱰᱤ ᱠᱚᱢ ᱵᱷᱤᱭᱩᱥ ᱨᱮᱜᱮ ᱡᱟᱹᱥᱛᱤ ᱞᱟᱭᱤᱠ ᱦᱚᱸ ᱧᱟᱢ ᱠᱟᱫᱟᱭ, ᱰᱤᱥᱞᱟᱭᱤᱠ ᱫᱚ ᱩᱱᱟᱹᱜ ᱫᱚ ᱵᱟᱭ ᱧᱟᱢ ᱠᱟᱫᱟᱭ᱾ ᱟᱨ ᱥᱟᱶᱛᱮ ᱯᱚᱡᱤᱴᱤᱵᱷ ᱠᱚᱢᱮᱱᱴ ᱦᱚᱸ ᱧᱟᱢ ᱠᱟᱫᱟᱭ᱾ ᱛᱚ ᱥᱟᱱᱟᱢ ᱤᱭᱩᱴᱩᱵᱟᱨ ᱠᱚ ᱴᱷᱮᱱ ᱜᱮ, ᱨᱳᱥᱴᱟᱨ ᱠᱚ ᱴᱷᱮᱱ ᱜᱮ ᱱᱮᱦᱚᱨ ᱛᱟᱦᱮᱱ ᱠᱟᱱᱟ, ᱥᱟᱶᱛᱟᱞᱤ ᱡᱟᱦᱟᱸ ᱛᱤᱱᱟᱹᱜ ᱨᱳᱥᱴᱟᱨ ᱢᱮᱱᱟᱜ ᱠᱚᱣᱟ, ᱦᱤᱡᱩᱜ ᱠᱟᱱ ᱦᱟᱯᱮᱱ ᱠᱟᱱ ᱫᱤᱱ ᱨᱮ ᱡᱟᱦᱟᱸ ᱛᱤᱱᱟᱹᱜ ᱜᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱟᱯᱮ ᱡᱩᱫᱤ ᱡᱟᱦᱟᱸ ᱛᱤᱱᱟᱹᱜ ᱜᱮ ᱥᱟᱱᱛᱟᱞᱤ ᱮᱠᱴᱟᱨ ᱥᱮ ᱮᱠᱴᱨᱮᱥ ᱡᱟᱦᱟᱸᱭ ᱠᱚᱯᱮ ᱨᱳᱥᱴᱤᱝ ᱠᱚ ᱛᱟᱵᱚᱱᱟ, ᱩᱱᱠᱩ ᱨᱳᱥᱴᱤᱝ ᱠᱚ ᱛᱟᱵᱚᱱ ᱯᱮ, ᱢᱮᱱᱠᱷᱟᱱ ᱵᱮᱵᱟᱹᱲᱤᱡ ᱠᱟᱹᱴᱤᱡ ᱵᱟᱹᱲᱤᱡ ᱵᱷᱚᱭᱮᱥ ᱫᱚ, ᱣᱟᱨᱰᱥ ᱟᱞᱚᱯᱮ ᱤᱭᱩᱡᱽ ᱛᱟᱵᱚᱱᱟ᱾ ᱟᱨ ᱥᱩᱫᱷᱩ ᱮᱠᱴᱟᱨ ᱥᱮ ᱮᱠᱴᱨᱮᱥ ᱠᱚᱴᱷᱮᱱ ᱨᱳᱥᱴᱤᱝ ᱞᱟᱹᱜᱤᱫ ᱛᱮᱫᱚ ᱵᱟᱹᱧ ᱢᱮᱱᱫᱟ, ᱟᱵᱚᱨᱮᱱ ᱥᱟᱶᱛᱟ ᱥᱚᱢᱟᱡᱽ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱚ ᱛᱟᱵᱚᱱᱟ, ᱵᱟᱹᱲᱤᱡ ᱣᱟᱨᱰᱥ ᱫᱚ ᱟᱞᱚᱯᱮ ᱤᱭᱩᱡᱽ ᱛᱟᱵᱚᱱᱟ᱾ ᱟᱨ ᱵᱟᱫ ᱵᱟᱹᱠᱤ ᱡᱟᱦᱟᱸ ᱛᱤᱱᱟᱹᱜ ᱟᱯᱮ ᱮᱴᱟᱜ ᱠᱚᱯᱮ ᱨᱳᱥᱴᱤᱝ ᱠᱚᱣᱟ, ᱩᱱᱠᱩ ᱫᱚ ᱵᱟᱭ ᱵᱟᱹᱲᱤᱡ ᱣᱟᱨᱰᱥ ᱯᱮ ᱤᱭᱩᱡᱽ ᱨᱮᱦᱚᱸ ᱠᱳᱱᱳ ᱯᱨᱚᱵᱞᱮᱢ ᱵᱟᱹᱱᱩᱜᱼᱟ᱾ ᱟᱫᱚ ᱟᱯᱮ ᱯᱮ ᱢᱮᱱᱟ, ᱟᱢᱟᱜ ᱫᱚ ᱛᱟᱛᱮ ᱪᱮᱫ ᱯᱨᱚᱵᱞᱮᱢ ᱦᱩᱭᱩᱜ ᱠᱟᱱᱟ? ᱟᱯᱮ ᱵᱟᱹᱲᱤᱡ ᱣᱟᱨᱰᱥ ᱯᱮ ᱤᱭᱩᱡᱽ ᱨᱮᱦᱚᱸ ᱤᱧᱟᱹᱜ ᱠᱳᱱᱳ ᱞᱚᱥᱠᱟᱱ ᱵᱟᱹᱱᱩᱜᱼᱟ, ᱟᱨ ᱟᱯᱮ ᱵᱟᱹᱲᱤᱡ ᱣᱟᱨᱰᱥ ᱵᱟᱯᱮ ᱤᱭᱩᱡᱽ ᱨᱮᱦᱚᱸ ᱤᱧᱟᱹᱜ ᱠᱳᱱᱳ ᱯᱷᱟᱭᱫᱟ ᱵᱟᱹᱱᱩᱜᱼᱟ᱾ ᱛᱚ ᱥᱟᱱᱛᱟᱲ ᱥᱚᱢᱟᱡᱽ ᱨᱮᱱ ᱦᱚᱲ ᱡᱩᱫᱤ ᱯᱮ ᱨᱳᱥᱴᱤᱝ ᱠᱚ ᱛᱟᱵᱚᱱᱟ, ᱟᱯᱮ ᱠᱟᱹᱴᱤᱡ ᱞᱤᱢᱤᱴ ᱠᱟᱹᱴᱤᱡ ᱟᱞᱚᱯᱮ ᱠᱨᱚᱥ ᱛᱟᱵᱚᱱᱟ᱾ ᱱᱮᱠᱥᱴ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ, ᱟᱹᱰᱤᱜᱟᱱ ᱤᱭᱩᱴᱩᱵᱟᱨ ᱜᱮ ᱱᱚᱣᱟ ᱠᱚ ᱜᱟᱹᱞᱛᱤ ᱛᱟᱵᱚᱱᱟ, ᱢᱟᱱᱮ ᱟᱠᱚ ᱞᱮᱝᱜᱩᱭᱮᱡᱽ ᱛᱚ, ᱵᱷᱤᱰᱤᱭᱳ ᱞᱮᱝᱜᱩᱭᱮᱡᱽ ᱛᱚ ᱥᱟᱱᱛᱟᱞᱤ ᱠᱚ ᱤᱭᱩᱡᱽ ᱮᱫ ᱜᱮᱭᱟ, ᱥᱟᱱᱛᱟᱞᱤ ᱞᱮᱝᱜᱩᱭᱮᱡᱽ ᱠᱚ ᱥᱤᱞᱮᱠᱴ ᱠᱟᱫᱟ, ᱢᱮᱱᱠᱷᱟᱱ ᱡᱟᱦᱟᱸ ᱴᱟᱭᱴᱮᱞ ᱥᱮ ᱰᱤᱥᱠᱨᱤᱯᱥᱚᱱ ᱞᱮᱝᱜᱩᱭᱮᱡᱽ ᱢᱮᱱᱟᱜᱼᱟ, ᱚᱱᱟ ᱦᱚᱸ ᱥᱟᱱᱛᱟᱞᱤ ᱠᱚ ᱤᱭᱩᱡᱽ, ᱢᱟᱱᱮ ᱠᱚ ᱥᱤᱞᱮᱠᱴ ᱠᱟᱫᱟ᱾ ᱭᱮᱥ, ᱥᱟᱹᱨᱤ ᱠᱟᱛᱷᱟ ᱠᱟᱱᱟ, ᱥᱟᱱᱛᱟᱞᱤ ᱞᱮᱝᱜᱩᱭᱮᱡᱽ ᱯᱮ ᱥᱤᱞᱮᱠᱴ ᱠᱟᱫᱟ, ᱱᱟᱯᱟᱭ ᱠᱟᱛᱷᱟ ᱜᱮ᱾ ᱢᱮᱱᱠᱷᱟᱱ ᱟᱯᱮ ᱡᱩᱫᱤ ᱰᱤᱥᱠᱨᱤᱯᱥᱚᱱ ᱵᱚᱠᱥ ᱨᱮ ᱡᱩᱫᱤ ᱠᱳᱱᱳ ᱚᱞ ᱪᱤᱠᱤ ᱛᱮᱜᱮ ᱵᱟᱯᱮ ᱚᱞ ᱮᱫᱟ, ᱛᱟᱦᱚᱞᱮ ᱠᱷᱟᱱ ᱫᱚ ᱤᱧᱤᱧ ᱢᱮᱛᱟ ᱯᱮ, ᱱᱚᱣᱟ ᱫᱚ ᱟᱯᱮ ᱫᱚ ᱵᱷᱩᱞ ᱯᱮ ᱠᱟᱹᱢᱤᱭᱮᱫᱟ᱾ ᱠᱟᱨᱚᱱ ᱱᱮᱛᱟᱨ ᱤᱭᱩᱴᱩᱵᱟᱜ ᱜᱟᱭᱤᱰᱞᱟᱭᱤᱱ ᱵᱟᱭᱨᱮᱜ ᱠᱟᱱᱟ, ᱟᱨ ᱱᱮᱛᱟᱨ ᱤᱭᱩᱴᱩᱵᱟᱜ ᱮᱢᱚᱱ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱮ ᱮᱢᱟᱣ ᱠᱟᱱᱟᱭ, ᱡᱟᱦᱟᱸ ᱫᱚ ᱰᱤᱥᱠᱨᱤᱯᱥᱚᱱ ᱵᱚᱠᱥ ᱨᱮ ᱠᱚᱢᱟ ᱠᱚᱢᱟ ᱛᱮ ᱡᱟᱦᱟᱸᱭ ᱠᱚ ᱚᱞ ᱠᱟᱜ ᱠᱟᱱᱟ, ᱩᱱᱠᱩ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱮᱢᱟᱣ ᱠᱟᱱᱟᱭ᱾ ᱢᱮᱱᱠᱷᱟᱱ ᱟᱯᱮ ᱫᱚ ᱵᱟᱭ ᱮᱢ ᱠᱟᱜ ᱯᱮᱭᱟ, ᱠᱟᱨᱚᱱ ᱤᱭᱩᱴᱩᱵᱟᱜ ᱱᱚᱡᱚᱨ ᱨᱮ ᱡᱟᱦᱟᱸᱭ ᱠᱚ ᱯᱟᱲᱟᱜ ᱠᱟᱱᱟ, ᱡᱩᱫᱤ ᱟᱯᱮᱭᱟᱜ ᱵᱷᱤᱰᱤᱭᱳ ᱢᱤᱫᱴᱮᱱ ᱟᱯᱮᱭᱟᱜ ᱪᱮᱱᱮᱞ ᱨᱮᱝᱠᱤᱝ ᱮᱱ ᱛᱟᱯᱮᱭᱟ, ᱟᱯᱮᱭᱟᱜ ᱵᱷᱤᱰᱤᱭᱳ ᱦᱚᱸ ᱨᱮᱝᱠᱤᱝ ᱮᱱᱟ, ᱛᱚᱠᱷᱚᱱ ᱡᱩᱫᱤ ᱤᱭᱩᱴᱩᱵ ᱮ ᱪᱮᱠᱟᱭ, ᱟᱯᱮ ᱡᱩᱫᱤ ᱰᱤᱥᱠᱨᱤᱯᱥᱚᱱ ᱵᱚᱠᱥ ᱨᱮ ᱦᱟᱸᱰᱮ ᱥᱮᱴᱤᱝ ᱨᱮ ᱟᱯᱮ ᱰᱤᱥᱠᱨᱤᱯᱥᱚᱱ ᱴᱟᱭᱴᱮᱞ ᱟᱯᱮ ᱚᱞ ᱪᱤᱠᱤ ᱯᱮ ᱞᱟᱜᱟᱣ ᱠᱟᱫᱟ, ᱟᱨ ᱱᱚᱰᱮ ᱟᱯᱮ ᱤᱝᱞᱤᱥ ᱤᱱᱰᱤᱭᱟ ᱛᱮᱜᱮ ᱯᱮ ᱚᱞ ᱮᱫᱟ, ᱢᱮᱱᱠᱷᱟᱱ ᱛᱟᱦᱚᱞᱮ ᱫᱚ ᱟᱯᱮ ᱨᱚᱝ ᱯᱮ ᱪᱚᱭᱮᱥ ᱠᱟᱫᱟ, ᱨᱚᱝ ᱯᱮ ᱥᱤᱞᱮᱠᱴ ᱠᱟᱫᱟ᱾ ᱟᱨ ᱚᱱᱟᱜᱮ ᱟᱯᱮ ᱴᱷᱮᱱ ᱱᱮᱦᱚᱨ ᱛᱟᱦᱮᱱ ᱠᱟᱱᱟ, ᱟᱯᱮ ᱡᱟᱦᱟᱸ ᱚᱱᱟ ᱥᱮᱴᱤᱝ ᱨᱮ ᱵᱚᱞᱚ ᱠᱟᱛᱮ ᱟᱯᱮ ᱡᱟᱦᱟᱸ ᱵᱷᱤᱰᱤᱭᱳ ᱞᱮᱝᱜᱩᱭᱮᱡᱽ ᱠᱟᱱᱟ, ᱚᱱᱟ ᱥᱟᱱᱛᱟᱞᱤ ᱯᱮ ᱥᱤᱞᱮᱠᱴ ᱠᱟᱫᱟ, ᱴᱷᱤᱠ ᱜᱮᱭᱟ, ᱥᱟᱱᱛᱟᱞᱤ ᱛᱮ ᱟᱯᱮ ᱵᱷᱤᱰᱤᱭᱳ ᱯᱮ ᱵᱮᱱᱟᱣ ᱮᱫᱟ ᱡᱮᱦᱮᱛᱩ, ᱢᱮᱱᱠᱷᱟᱱ ᱟᱯᱮ ᱡᱟᱦᱟᱸ ᱰᱤᱥᱠᱨᱤᱯᱥᱚᱱ ᱟᱨ ᱴᱟᱭᱴᱮᱞ ᱞᱮᱝᱜᱩᱭᱮᱡᱽ ᱢᱮᱱᱟᱜᱼᱟ, ᱚᱱᱟ ᱫᱚ ᱤᱝᱞᱤᱥ ᱤᱱᱰᱤᱭᱟ ᱜᱮ ᱥᱤᱞᱮᱠᱴ ᱠᱟᱜ ᱯᱮ᱾ ᱪᱮᱫᱟᱜ ᱥᱮ ᱟᱯᱮ ᱫᱚ ᱚᱞᱪᱤᱠᱤ ᱛᱮᱫᱚ ᱵᱟᱯᱮ ᱚᱞ ᱮᱫᱟ, ᱚᱸᱰᱮ ᱤᱝᱞᱤᱥ ᱛᱮᱜᱮ ᱯᱮ ᱚᱞ ᱮᱫᱟ, ᱚᱱᱟ ᱠᱟᱨᱚᱱ ᱛᱮ᱾ ᱟᱨ ᱟᱯᱮ ᱡᱩᱫᱤ ᱚᱞᱪᱤᱠᱤ ᱛᱮᱯᱮ ᱚᱞᱮᱫ ᱜᱮᱭᱟ, ᱛᱟᱦᱚᱞᱮ ᱥᱟᱱᱛᱟᱞᱤ ᱜᱮ ᱵᱟᱱᱟᱨ ᱛᱟᱦᱮᱸ ᱦᱚᱪᱚᱣᱟᱜ ᱯᱮ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ, ᱨᱤᱭᱮᱞᱢᱤ ᱦᱟᱹᱞᱤ ᱜᱮ ᱮᱱᱟᱣᱩᱱᱥᱢᱮᱱᱴ ᱠᱮᱫᱟᱭ ᱡᱮ ᱟᱡ 10,000 ᱵᱷᱤᱛᱤᱨ ᱨᱮᱜᱮ, ᱠᱚᱭᱮᱠ ᱪᱟᱸᱫᱚ ᱵᱷᱤᱛᱤᱨ ᱨᱮᱜᱮ, ᱱᱚᱣᱟ ᱢᱤᱫ ᱵᱟᱨ ᱢᱟᱹᱦᱱᱟᱹ, ᱯᱮ ᱢᱟᱹᱦᱱᱟᱹ ᱵᱷᱤᱛᱤᱨ ᱨᱮᱜᱮ ᱟᱡ 10,000 ᱵᱷᱤᱛᱤᱨ ᱨᱮ 5G phone ᱮᱢᱚᱜᱼᱟᱭ᱾ ᱟᱨ ᱦᱮᱸ, ᱟᱯᱮ ᱱᱤᱛᱚᱜ ᱯᱮ ᱧᱟᱢᱟ ᱨᱤᱭᱮᱞᱢᱤ 8 14,000 ᱵᱷᱤᱛᱤᱨ ᱨᱮᱜᱮ, ᱡᱚᱛᱚ ᱠᱷᱚᱱ ᱥᱚᱥᱛᱟ ᱵᱟᱡᱮᱴ ᱯᱷᱳᱱ ᱱᱤᱛᱚᱜ ᱟᱨᱠᱤ ᱳᱯᱳ ᱟᱨ ᱨᱤᱭᱮᱞᱢᱤ ᱜᱮᱯᱮ ᱧᱟᱢᱟ ᱟᱹᱰᱤ ᱠᱚᱢ ᱫᱟᱢ ᱛᱮ᱾ ᱟᱨ ᱥᱟᱶᱛᱮ ᱟᱨ ᱢᱤᱫᱴᱮᱱ ᱯᱷᱳᱱ ᱢᱮᱱᱟᱜᱼᱟ ᱯᱳᱠᱳ, ᱧᱟᱢ ᱟᱯᱮ ᱟᱯᱮ ᱡᱚᱛᱚ ᱠᱷᱚᱱᱟᱜ ᱠᱚᱢ ᱫᱟᱢ ᱵᱷᱤᱛᱤᱨ ᱨᱮᱜᱮ 14, 15, 16,000 ᱵᱷᱤᱛᱤᱨ ᱨᱮᱜᱮ ᱯᱮ ᱧᱟᱢᱟ᱾ ᱢᱮᱱᱠᱷᱟᱱ ᱨᱤᱭᱮᱞᱢᱤ 10,000 ᱵᱷᱤᱛᱤᱨ ᱨᱮᱜᱮ, ᱠᱚᱭᱮᱠ ᱪᱟᱸᱫᱚ ᱵᱷᱤᱛᱤᱨ ᱨᱮᱜᱮ ᱮᱱᱟᱣᱩᱱᱥᱢᱮᱱᱴ ᱠᱟᱫᱟ ᱦᱟᱹᱞᱤ ᱜᱮ ᱡᱮ ᱟᱡ 10,000 ᱵᱷᱤᱛᱤᱨ ᱨᱮ ᱟᱡ 5G ᱯᱷᱳᱱᱮ ᱤᱱᱰᱤᱭᱟ ᱨᱮ ᱞᱚᱧᱪᱟᱭ᱾ ᱟᱯᱮ ᱴᱷᱮᱱ ᱡᱩᱫᱤ 10,000 ᱠᱷᱚᱱᱟᱜ ᱞᱟᱛᱟᱨ ᱵᱟᱡᱮᱴ ᱨᱮᱱᱟᱜ ᱯᱷᱳᱱ ᱯᱮ ᱦᱟᱛᱟᱣ ᱞᱟᱹᱜᱤᱫ, ᱠᱟᱹᱴᱤᱡ ᱳᱭᱮᱴ ᱧᱚᱜ ᱯᱮ᱾ ᱩᱱᱫᱤᱱ ᱯᱮ ᱳᱭᱮᱴ ᱠᱮᱫᱟ, ᱱᱤᱛᱚᱜ ᱠᱟᱹᱴᱤᱡ ᱳᱭᱮᱴ ᱯᱮ, ᱪᱮᱫᱟᱜ ᱥᱮ ᱢᱟ ᱱᱤᱛᱚᱜ 10,000 ᱵᱷᱤᱛᱤᱨ ᱨᱮᱫᱚ 4G ᱜᱮᱯᱮ ᱧᱟᱢᱟ᱾ ᱟᱨ ᱱᱤᱛᱚᱜ ᱱᱚᱣᱟ ᱴᱟᱭᱤᱢ ᱨᱮ 4G ᱟᱞᱚ ᱯᱮ ᱦᱟᱛᱟᱣᱟ᱾ ᱤᱧ ᱴᱷᱮᱱ ᱦᱚᱸ 4G ᱢᱮᱱᱟᱜᱼᱟ, ᱠᱟᱨᱚᱱ ᱤᱧ ᱫᱚ ᱞᱟᱦᱟᱨᱮ ᱢᱟᱲᱟᱝ ᱨᱤᱧ ᱦᱟᱛᱟᱣ ᱠᱟᱫᱟ, ᱡᱚᱛᱚ ᱦᱚᱲ ᱜᱮᱯᱮ ᱦᱟᱛᱟᱣ ᱠᱟᱫᱟ ᱛᱟᱵᱚᱱᱟ᱾ ᱢᱮᱱᱠᱷᱟᱱ ᱱᱤᱛᱚᱜ ᱡᱩᱫᱤ ᱟᱯᱮ 10,000 ᱵᱷᱤᱛᱤᱨ ᱨᱮ ᱯᱷᱳᱱ ᱯᱮ ᱦᱟᱛᱟᱣ ᱞᱟᱹᱜᱤᱫ, ᱟᱞᱚ ᱯᱮ ᱦᱟᱛᱟᱣᱟ᱾ ᱟᱯᱮ ᱡᱩᱫᱤ 14-15,000 ᱯᱮ ᱠᱷᱚᱨᱪᱟ ᱫᱟᱲᱮᱭᱟᱜᱼᱟ, ᱦᱟᱛᱟᱣ ᱯᱮ ᱱᱤᱛᱚᱜ 5G ᱜᱮ, 4G ᱫᱚ ᱟᱞᱚ ᱯᱮ ᱦᱟᱛᱟᱣᱟ᱾ ᱪᱮᱫᱟᱜ ᱥᱮ ᱢᱟ ᱡᱤᱭᱳ ᱟᱨ ᱮᱭᱟᱨᱴᱮᱞ ᱱᱤᱛᱚᱜ ᱠᱤᱱ ᱠᱩᱨᱩᱢᱩᱴᱩ ᱠᱟᱫᱟ, ᱯᱩᱨᱟᱹ ᱱᱤᱛᱚᱜ ᱜᱚᱵᱷᱚᱨᱱᱢᱮᱱᱴ ᱟᱜ ᱯᱟᱨᱢᱤᱥᱚᱱ ᱜᱮ, ᱴᱮᱥᱴᱤᱝ ᱵᱟᱜᱮᱨᱟ ᱡᱷᱚᱛᱚ ᱦᱩᱭ ᱠᱟᱱᱟ᱾ 5G ᱟᱹᱰᱤ ᱩᱥᱟᱹᱨᱟ ᱜᱮ ᱤᱱᱰᱤᱭᱟ ᱨᱮ ᱦᱤᱡᱩᱜ ᱠᱟᱱᱟ, ᱥᱚᱦᱚᱨ ᱥᱮᱴᱮᱨᱚᱜ ᱠᱟᱱᱟ᱾ ᱚᱱᱟ ᱠᱷᱟᱹᱛᱤᱨ ᱛᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ, 5G ᱜᱮ ᱦᱟᱛᱟᱣ ᱯᱮ, 4G ᱫᱚ ᱟᱞᱚ ᱯᱮ ᱦᱟᱛᱟᱣᱟ᱾ ᱪᱮᱫᱟᱜ ᱥᱮ ᱢᱟ ᱡᱩᱫᱤ 5G ᱦᱤᱡᱩᱜᱼᱟ, 4G ᱨᱮᱱᱟᱜ ᱥᱯᱤᱰ 3G ᱞᱮᱠᱟ ᱯᱩᱨᱟᱹᱯᱩᱨᱤ ᱠᱚ ᱰᱟᱣᱩᱱ ᱜᱚᱫ ᱠᱟᱜᱼᱟ, ᱞᱳ ᱜᱚᱫ ᱠᱟᱜᱼᱟ ᱠᱚ᱾ ᱚᱱᱟ ᱠᱷᱟᱹᱛᱤᱨ ᱜᱮ ᱟᱯᱮ ᱠᱚᱴᱷᱮᱱ, ᱥᱟᱱᱟᱢ ᱠᱚᱴᱷᱮᱱ ᱜᱮ ᱱᱮᱦᱚᱨ ᱛᱟᱦᱮᱱ ᱠᱟᱱᱟ, ᱱᱤᱛᱚᱜ ᱡᱩᱫᱤ ᱟᱯᱮ ᱦᱟᱛᱟᱣᱟ, ᱨᱤᱭᱮᱞᱢᱤ ᱟᱹᱰᱤ ᱥᱚᱥᱛᱟ ᱛᱮ ᱱᱤᱛᱚᱜ 5G ᱯᱷᱳᱱᱮ ᱞᱚᱧᱪ ᱫᱟᱭ, ᱦᱤᱡᱩᱜᱼᱟ ᱟᱹᱰᱤ ᱩᱥᱟᱹᱨᱟ ᱜᱮ, ᱠᱟᱹᱴᱤᱡ ᱳᱭᱮᱴ ᱯᱮ᱾ ᱤᱧ ᱴᱷᱮᱱ ᱨᱤᱭᱮᱞᱢᱤ ᱯᱷᱳᱱ ᱵᱟᱹᱱᱩᱜ ᱨᱮᱦᱚᱸ ᱨᱤᱭᱮᱞᱢᱤ ᱮᱭ ᱠᱟᱨᱚᱱ ᱛᱮ ᱥᱟᱯᱳᱨᱴ ᱮ ᱠᱟᱱᱟ, ᱪᱮᱫᱟᱜ ᱥᱮ ᱢᱟᱱᱮ ᱠᱚᱢ ᱵᱟᱡᱮᱴ ᱯᱷᱳᱱ ᱨᱮ ᱵᱷᱟᱜᱮ ᱯᱟᱨᱯᱷᱚᱨᱢᱮᱱᱥ ᱮ ᱮᱢᱚᱜᱼᱟ, ᱵᱷᱟᱜᱮ ᱯᱨᱚᱥᱮᱥᱟᱨ ᱮ ᱮᱢᱚᱜᱼᱟ, ᱨᱮᱢ ᱨᱳᱢ ᱡᱷᱚᱛᱚ ᱜᱮ ᱵᱷᱟᱜᱮ ᱮᱢᱚᱜᱼᱟ, ᱟᱨ ᱥᱟᱶᱛᱮ ᱠᱚᱢ ᱫᱟᱢ ᱛᱮ ᱮᱢᱚᱜ ᱠᱟᱱ ᱜᱮᱭᱟᱭ, ᱟᱨ ᱥᱟᱶᱛᱮ ᱞᱚᱝᱡᱤᱵᱷᱤᱴᱤ, ᱞᱚᱝ ᱞᱟᱥᱴᱤᱝ ᱵᱮᱴᱨᱤ ᱥᱮ ᱡᱷᱚᱛᱚ ᱠᱤᱪᱷᱩ ᱤᱫᱤ ᱠᱟᱛᱮ, ᱴᱟᱣᱟᱨ ᱱᱮᱴᱣᱟᱨᱠ ᱠᱷᱚᱢᱚᱛᱟ ᱤᱫᱤ ᱠᱟᱛᱮ, A to Z ᱤᱫᱤ ᱠᱟᱛᱮ ᱨᱤᱭᱮᱞᱢᱤ ᱠᱚᱢ ᱫᱟᱢ ᱵᱷᱤᱛᱤᱨ ᱨᱤᱧ ᱢᱮᱱ ᱦᱚᱪᱚᱭᱮᱫᱟ, ᱟᱹᱰᱤ ᱵᱮᱥᱴ ᱯᱟᱨᱯᱷᱚᱨᱢᱮᱱᱥ ᱮ ᱮᱢᱚᱜ ᱠᱟᱱᱟᱭ᱾ ᱛᱚ ᱛᱮᱦᱮᱧᱟᱜ ᱢᱩᱪᱟᱹᱫ ᱟᱯᱰᱮᱴ ᱦᱩᱭᱩᱜ ᱠᱟᱱ ᱛᱟᱵᱚᱱᱟ ᱜᱮᱢᱤᱝ ᱵᱟᱨᱮᱛᱮ᱾ ᱱᱤᱛᱚᱜ ᱧᱮᱞᱚᱜ ᱠᱟᱱᱟ ᱟᱹᱰᱤ ᱦᱚᱲ ᱜᱮ ᱯᱷᱨᱤ ᱯᱷᱟᱭᱟᱨ ᱠᱷᱚᱱᱟᱜ ᱚᱠᱚᱭ ᱫᱚ ᱟᱭᱰᱤ ᱟᱹᱠᱷᱨᱤᱧ ᱠᱟᱛᱮ, ᱚᱠᱚᱭ ᱫᱚ ᱮᱢᱱᱤ ᱛᱮᱜᱮ ᱯᱷᱨᱤ ᱯᱷᱟᱭᱟᱨ ᱠᱷᱚᱱᱟᱜ ᱵᱮᱴᱮᱞ ᱜᱨᱟᱣᱩᱱᱰ ᱨᱮᱠᱚ ᱱᱤᱛᱚᱜ ᱠᱚ ᱠᱚᱱᱵᱷᱟᱨᱴᱚᱜ ᱠᱟᱱᱟ, ᱢᱟᱱᱮ ᱵᱮᱴᱮᱞ ᱜᱨᱟᱣᱩᱱᱰ ᱨᱮᱠᱚ ᱴᱨᱟᱱᱥᱯᱷᱟᱨᱚᱜ ᱠᱟᱱᱟ, ᱢᱟᱱᱮ ᱯᱟᱵᱡᱤ BGMI ᱨᱮᱠᱚ ᱴᱨᱟᱱᱥᱯᱷᱟᱨᱚᱜ ᱠᱟᱱᱟ᱾ ᱨᱤᱡᱮᱱ ᱫᱚ ᱱᱚᱣᱟ ᱦᱤᱡᱩᱜ ᱠᱟᱱᱟ, ᱱᱤᱛᱚᱜ ᱧᱮᱞᱚᱜ ᱠᱟᱱᱟ BGMI ᱨᱮ ᱟᱯᱰᱮᱴ ᱱᱚᱣᱟ ᱦᱮᱡ ᱟᱠᱟᱱᱟ ᱱᱤᱭᱟᱹ ᱥᱤᱡᱤᱱ ᱨᱮ᱾ ᱟᱨ ᱞᱟᱦᱟᱛᱮ ᱡᱮᱢᱚᱱ ᱛᱟᱦᱮᱸ ᱠᱟᱱᱟ 600 UC ᱛᱮ ᱤᱞᱟᱭᱤᱴ ᱯᱟᱥ, ᱴᱷᱤᱠ ᱜᱮᱭᱟ, ᱨᱚᱭᱮᱞ ᱯᱟᱥ᱾ ᱱᱤᱛᱚᱜ ᱧᱮᱞᱚᱜ ᱠᱟᱱᱟ 300 UC ᱛᱮᱜᱮ ᱨᱚᱭᱮᱞ ᱯᱟᱥ᱾ ᱦᱮᱸ, 360 ᱧᱮᱞ ᱫᱟᱲᱮᱭᱟᱜᱼᱟ, ᱠᱤᱱᱛᱩ ᱱᱤᱛᱚᱜ ᱰᱤᱥᱠᱟᱣᱩᱱᱴ ᱪᱟᱞᱟᱜ ᱠᱟᱱᱟ ᱱᱚᱣᱟᱴᱟᱜ ᱥᱤᱡᱤᱱ ᱨᱮ᱾ 300 UC ᱠᱷᱟᱱ ᱜᱮ ᱟᱯᱮ ᱤᱞᱟᱭᱤᱴ ᱯᱟᱥ ᱯᱮ ᱦᱟᱛᱟᱣ ᱫᱟᱲᱮᱭᱟᱜᱼᱟ᱾ ᱟᱨ ᱥᱟᱶᱛᱮ ᱱᱚᱣᱟ ᱦᱚᱸᱧ ᱵᱩᱡᱷᱟᱹᱜ ᱠᱟᱱᱟ, ᱢᱟᱱᱮ ᱟᱯᱮ ᱡᱩᱫᱤ ᱢᱤᱫ ᱫᱷᱟᱣ ᱯᱮ ᱦᱟᱛᱟᱣ ᱠᱟᱫᱟ, ᱞᱟᱭᱤᱯᱷ ᱴᱟᱭᱤᱢ ᱯᱮ ᱧᱟᱢᱟ᱾ ᱞᱟᱭᱤᱯᱷ ᱴᱟᱭᱤᱢ ᱯᱮ ᱧᱟᱢᱟ, ᱠᱟᱨᱚᱱ ᱫᱚ, ᱨᱤᱡᱮᱱ ᱫᱚ ᱱᱚᱣᱟ ᱠᱟᱱᱟ, ᱯᱨᱚᱛᱮᱠ ᱤᱞᱟᱭᱤᱴ ᱯᱟᱥ ᱢᱤᱫ ᱫᱷᱟᱣ ᱡᱩᱫᱤ ᱟᱯᱮ ᱯᱚᱭᱥᱟ ᱯᱮ ᱤᱱᱵᱷᱮᱥᱴ ᱠᱮᱫᱟ, ᱢᱤᱫ ᱫᱷᱟᱣ ᱡᱩᱫᱤ ᱯᱚᱭᱥᱟ ᱯᱮ ᱠᱷᱚᱨᱪᱟ ᱠᱮᱫᱟ, ᱯᱨᱚᱛᱮᱠ ᱤᱞᱟᱭᱤᱴ ᱯᱟᱥ ᱯᱟᱨᱪᱮᱥ ᱟᱯᱮ, ᱟᱨ ᱚᱱᱟ ᱯᱚᱭᱥᱟ ᱡᱩᱫᱤ ᱢᱤᱥᱚᱱ ᱯᱮ ᱠᱚᱢᱯᱞᱤᱴᱟ ᱯᱨᱚᱛᱮᱠ ᱤᱞᱟᱭᱤᱴ ᱯᱟᱥ ᱨᱮᱱᱟᱜ, ᱛᱟᱦᱚᱞᱮ ᱟᱯᱮ ᱚᱱᱟ A two Z ᱟᱯᱮ UC ᱟᱨᱚ ᱨᱩᱣᱟᱹᱲ ᱯᱮᱭᱟ᱾ ᱢᱟᱱᱮ ᱢᱤᱫ ᱫᱷᱟᱣ ᱤᱱᱵᱷᱮᱥᱴ ᱛᱮᱜᱮ ᱟᱯᱮ ᱯᱩᱨᱟᱹᱯᱩᱨᱤ ᱞᱟᱭᱤᱯᱷ ᱴᱟᱭᱤᱢ ᱪᱟᱞᱟᱜ ᱛᱟᱯᱮᱭᱟ᱾ ᱢᱮᱱᱠᱷᱟᱱ ᱯᱷᱨᱤ ᱯᱷᱟᱭᱟᱨ ᱨᱮᱫᱚ ᱚᱱᱟ ᱫᱚ ᱵᱟᱹᱱᱩᱜᱼᱟ᱾ ᱯᱨᱚᱛᱮᱠ ᱤᱞᱟᱭᱤᱴ ᱯᱟᱥ ᱨᱮᱱᱟᱜ ᱟᱯᱮ ᱰᱟᱭᱢᱚᱱᱰ 500 ᱥᱮ 999, 499 ᱥᱮ 999 ᱠᱟᱛᱮ ᱞᱟᱜᱟᱣ ᱟᱯᱮᱭᱟ, ᱢᱮᱱᱠᱷᱟᱱ ᱮᱠ ᱰᱟᱭᱢᱚᱱᱰ ᱦᱚᱸ ᱵᱟᱝ ᱨᱩᱣᱟᱹᱲ ᱦᱮᱡ ᱟᱯᱮᱭᱟ᱾ ᱟᱨ ᱥᱟᱶᱛᱮ ᱱᱚᱣᱟ ᱦᱚᱸ BGMI ᱨᱮᱫᱚ ᱮᱠᱥᱴᱨᱟ ᱜᱟᱱ ᱨᱮᱱᱟᱜ ᱮᱵᱤᱞᱤᱴᱤ ᱵᱟᱹᱱᱩᱜᱼᱟ᱾ ᱯᱷᱨᱤ ᱯᱷᱟᱭᱟᱨ ᱞᱮᱠᱟ ᱫᱚ ᱡᱮᱢᱚᱱ ᱰᱚᱵᱚᱞ ᱨᱮᱴ ᱚᱯᱷ ᱯᱷᱟᱭᱟᱨ, ᱰᱚᱵᱚᱞ ᱰᱮᱢᱮᱡᱽ, ᱚᱠᱟᱨᱮ ᱰᱚᱵᱚᱞ ᱨᱤᱞᱳᱰ ᱥᱯᱤᱰ ᱥᱮ ᱠᱮᱨᱮᱠᱴᱟᱨ ᱮᱵᱤᱞᱤᱴᱤ ᱪᱮᱫ ᱦᱚᱸ ᱵᱟᱹᱱᱩᱜᱼᱟ᱾ ᱚᱱᱠᱟᱱᱟᱜ ᱠᱳᱱᱳ ᱢᱟᱱᱮ ᱯᱟᱣᱟᱨ, ᱮᱠᱥᱴᱨᱟ ᱯᱟᱣᱟᱨ ᱵᱟᱹᱱᱩᱜᱼᱟ᱾ ᱡᱷᱚᱛᱚ ᱦᱚᱲ ᱞᱟᱹᱜᱤᱫ ᱛᱮᱜᱮ ᱥᱚᱢᱟᱱ, ᱡᱷᱚᱛᱚ ᱦᱚᱲ ᱞᱟᱹᱜᱤᱫ ᱛᱮᱜᱮ A two Z ᱥᱚᱢᱟᱱ᱾ ᱥᱮ ᱛᱟᱛᱮ ᱱᱤᱭᱩ ᱞᱚᱜᱤᱱ ᱟᱨ ᱩᱱᱤ ᱥᱟᱶᱛᱮ 99 ᱞᱮᱵᱮᱞ ᱨᱤᱱᱤᱡ ᱥᱮᱨᱯ ᱮᱱᱰ ᱥᱮᱨᱯ᱾ ᱟᱢ ᱴᱷᱮᱱ ᱡᱩᱫᱤ ᱥᱠᱤᱞ ᱵᱷᱟᱜᱮ ᱛᱟᱦᱮᱱᱟ, ᱮᱸᱰᱮᱠᱷᱟᱱ ᱜᱟᱱᱚᱜᱼᱟ᱾ ᱠᱤᱱᱛᱩ ᱯᱷᱨᱤ ᱯᱷᱟᱭᱟᱨ ᱫᱚ ᱵᱟᱝ, ᱟᱢᱟᱜ ᱥᱠᱤᱞ ᱥᱟᱶ ᱥᱟᱶᱛᱮ ᱟᱢ ᱴᱷᱮᱱ ᱜᱟᱱ ᱮᱠᱥᱴᱨᱟ ᱥᱠᱤᱱ ᱦᱚᱸ ᱛᱷᱟᱠᱟ ᱪᱟᱭ, ᱜᱟᱱ ᱨᱮᱱᱟᱜ ᱮᱵᱤᱞᱤᱴᱤ ᱦᱚᱸ ᱛᱷᱟᱠᱟ ᱪᱟᱭ᱾ ᱮᱭ ᱠᱟᱨᱚᱱ ᱛᱮ ᱱᱤᱛᱚᱜ ᱠᱚ ᱧᱮᱞ ᱮᱫᱟ, ᱱᱚᱣᱟ ᱦᱚᱸ ᱢᱤᱫᱴᱮᱱ ᱨᱤᱡᱮᱱ ᱦᱮᱡ ᱫᱟᱲᱮᱭᱟᱜᱼᱟ, ᱱᱚᱣᱟ ᱨᱮᱱᱟᱜ MB ᱯᱩᱨᱟᱹᱯᱩᱨᱤ ᱠᱚ ᱠᱚᱢ ᱪᱟᱵᱟ ᱟᱠᱟᱫᱟ᱾ ᱱᱤᱛᱚᱜ 800 ᱠᱷᱚᱱᱟᱜ ᱦᱚᱸ ᱞᱟᱛᱟᱨ ᱨᱮ ᱢᱮᱱᱟᱜᱼᱟ, 750 ᱠᱷᱚᱱᱟᱜ ᱞᱟᱛᱟᱨ MB ᱛᱮᱜᱮ ᱟᱯᱮ PUBG BGMI ᱯᱮ ᱰᱟᱣᱩᱱᱞᱳᱰ ᱫᱟᱲᱮᱭᱟᱜᱼᱟ᱾ ᱯᱷᱨᱤ ᱯᱷᱟᱭᱟᱨ ᱞᱮᱠᱟᱜᱮ ᱱᱤᱛᱚᱜ ᱢᱟᱱᱮ ᱞᱳ ᱵᱟᱡᱮᱴ ᱯᱷᱳᱱ, ᱢᱟᱱᱮ ᱞᱳ ᱨᱮᱧᱡᱽ ᱯᱷᱳᱱ ᱨᱮᱦᱚᱸ ᱱᱤᱛᱚᱜ ᱟᱨᱟᱢ ᱥᱮ BGMI ᱟᱯᱮ ᱯᱮ ᱠᱷᱮᱞ ᱫᱟᱲᱮᱭᱟᱜᱼᱟ᱾ ᱱᱚᱣᱟ ᱨᱮᱱᱟᱜ ᱨᱤᱡᱮᱱ ᱫᱚ ᱱᱚᱣᱟ ᱦᱩᱭ ᱫᱟᱲᱮᱭᱟᱜᱼᱟ, ᱱᱤᱛᱚᱜ ᱡᱷᱚᱛᱚ ᱢᱟᱱᱮ 0 ᱞᱮᱵᱮᱞ ᱠᱷᱚᱱᱟᱜ ᱠᱚ ᱥᱴᱟᱨᱴ ᱮᱫᱟ BGMI᱾ ᱟᱨ ᱡᱟᱦᱟᱸᱭ ᱠᱚ ᱞᱟᱦᱟᱛᱮ ᱰᱟᱴᱟ ᱠᱚ ᱴᱨᱟᱱᱥᱯᱷᱟᱨ, ᱩᱱᱠᱩ ᱠᱚᱫᱚ ᱦᱟᱭ ᱞᱮᱵᱮᱞ ᱨᱮ ᱢᱮᱱᱟᱜ ᱠᱚᱣᱟ, ᱢᱮᱱᱠᱷᱟᱱ ᱟᱯᱮ ᱛᱚ ᱩᱱᱠᱩ ᱥᱟᱛᱮ ᱵᱟᱯᱮ ᱢᱮᱪᱚᱜᱼᱟ, ᱦᱟᱱᱠᱩ ᱫᱚ ᱦᱟᱱᱠᱩ ᱥᱟᱛᱮ ᱠᱚ ᱢᱮᱪᱚᱜᱼᱟ᱾ ᱚᱱᱟ ᱦᱚᱸ ᱨᱤᱡᱮᱱ ᱦᱩᱭ ᱫᱟᱲᱮᱭᱟᱜᱼᱟ, ᱡᱟᱦᱟᱸ ᱠᱟᱨᱚᱱ ᱛᱮ ᱯᱷᱨᱤ ᱯᱷᱟᱭᱟᱨ ᱠᱷᱚᱱᱟᱜ ᱵᱮᱴᱮᱞ ᱜᱨᱟᱣᱩᱱᱰ ᱨᱮᱯᱮ ᱦᱤᱡᱩᱜ ᱠᱟᱱᱟ᱾ ᱢᱮᱱᱠᱷᱟᱱ ᱚᱱᱟ ᱠᱟᱛᱷᱟ ᱫᱚ ᱱᱚᱣᱟ ᱵᱟᱝ ᱠᱟᱱᱟ ᱡᱮ ᱯᱷᱨᱤ ᱯᱷᱟᱭᱟᱨ ᱰᱟᱣᱩᱱ ᱜᱮᱭᱟ᱾ ᱯᱷᱨᱤ ᱯᱷᱟᱭᱟᱨ ᱯᱷᱮᱢᱟᱥ ᱛᱟᱦᱮᱸ ᱠᱟᱱᱟ ᱟᱨ ᱱᱤᱛᱚᱜ ᱦᱚᱸ ᱢᱮᱱᱟᱜ ᱜᱮᱭᱟ, ᱟᱨ ᱦᱟᱯᱮᱱ ᱠᱟᱱ ᱦᱤᱡᱩᱜ ᱠᱟᱱ ᱫᱤᱱ ᱨᱮᱦᱚᱸ ᱯᱷᱨᱤ ᱯᱷᱟᱭᱟᱨ ᱜᱮ ᱯᱷᱮᱢᱟᱥ ᱛᱟᱦᱮᱸ ᱫᱟᱲᱮᱭᱟᱜᱼᱟ᱾ ᱱᱚᱣᱟ ᱢᱚᱛᱞᱚᱵ ᱱᱚᱣᱟ ᱫᱚ ᱵᱟᱝ ᱡᱮ ᱟᱯᱮ ᱤᱧ ᱵᱟᱹᱲᱤᱡ ᱢᱤᱫᱴᱮᱱ ᱤᱱᱯᱷᱚᱨᱢᱮᱥᱚᱱ ᱤᱧ ᱮᱢᱟ ᱯᱮ ᱠᱟᱱᱟ ᱡᱟᱦᱟᱸ ᱜᱮᱢᱟᱨ ᱠᱚ ᱞᱟᱹᱜᱤᱫ, ᱱᱚᱣᱟ ᱢᱚᱛᱞᱚᱵ ᱱᱚᱣᱟ ᱫᱚ ᱵᱟᱝ ᱠᱟᱱᱟ᱾ ᱟᱯᱮ ᱡᱩᱫᱤ ᱯᱷᱨᱤ ᱯᱷᱟᱭᱟᱨ ᱯᱮ ᱠᱷᱮᱞ ᱠᱷᱟᱱ ᱟᱨᱟᱢ ᱥᱮ ᱠᱷᱮᱞ ᱯᱮ, ᱢᱮᱱᱠᱷᱟᱱ ᱚᱱᱟᱨᱮ ᱡᱟᱹᱥᱛᱤ ᱠᱷᱚᱨᱪᱟ ᱢᱮᱱᱟᱜᱼᱟ᱾ ᱛᱮᱦᱮᱧᱟᱜ ᱟᱯᱰᱮᱴ ᱡᱩᱫᱤ ᱠᱩᱥᱤ ᱵᱩᱡᱽ ᱠᱮᱫᱟ, ᱮᱱᱠᱷᱟᱱ ᱞᱟᱭᱤᱠ ᱯᱮ, ᱟᱨ ᱛᱮᱦᱮᱧᱟᱜ ᱟᱯᱰᱮᱴ ᱡᱩᱫᱤ ᱵᱟᱯᱮ ᱠᱩᱥᱤᱭᱟᱫᱟ, ᱮᱱᱠᱷᱟᱱ ᱰᱤᱥᱞᱟᱭᱤᱠ ᱯᱮ᱾ ᱞᱟᱭᱤᱠ ᱰᱤᱥᱞᱟᱭᱤᱠ ᱨᱮᱥᱯᱚᱱᱥ ᱦᱮᱡ ᱫᱚ ᱞᱟᱹᱠᱛᱤ ᱠᱟᱱ ᱜᱮᱭᱟ᱾ ᱢᱟ ᱮᱱᱠᱷᱟᱱ ᱢᱩᱪᱟᱹᱫ ᱨᱮ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾ ᱟᱯᱮ ᱦᱚᱸ ᱱᱟᱯᱟᱭ ᱛᱮ ᱛᱟᱦᱮᱱ ᱯᱮ ᱟᱨ ᱟᱯᱮ ᱨᱮᱱ ᱚᱲᱟᱜ ᱦᱚᱲ ᱠᱚᱦᱚᱸ ᱱᱟᱯᱟᱭ ᱛᱮ ᱫᱚᱦᱚ ᱠᱟᱠᱚ ᱯᱮ᱾